ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱥᱩᱵᱳᱫᱷ ᱦᱟᱸᱥᱫᱟ ᱦᱟᱜ ᱚᱞ ᱤᱧᱟᱹᱜ ᱫᱤᱥᱚᱢ ᱚᱱᱚᱬᱦᱮ ᱠᱷᱚᱱ ᱠᱚᱥᱪᱮᱱ ᱟᱨ ᱮᱱᱥᱟᱨ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱫᱷᱟᱹᱨᱛᱤ ᱨᱮᱭᱟᱜ ᱢᱟᱨᱟᱝ ᱢᱟᱦᱟᱫᱮᱥ ᱫᱚ ᱟᱯᱷᱨᱤᱠᱟ, ᱚᱥᱴᱨᱮᱞᱤᱭᱟ, ᱮᱥᱤᱭᱟ ᱥᱮ ᱤᱭᱩᱨᱳᱯ? ᱛᱮᱞᱟ ᱮᱥᱤᱭᱟ᱾ ᱱᱮᱠᱥᱴ ᱠᱚᱥᱪᱮᱱ, ᱵᱷᱟᱨᱚᱛ ᱨᱮᱱᱟᱜ ᱨᱟᱡᱽᱫᱷᱟᱱᱤ ᱫᱚ ᱠᱳᱞᱠᱟᱛᱟ, ᱵᱳᱢᱵᱟᱭ, ᱨᱟᱸᱪᱤ ᱥᱮ ᱫᱤᱞᱞᱤ? ᱛᱮᱞᱟ ᱫᱤᱞᱞᱤ᱾ ᱤᱱᱟᱹ ᱛᱟᱭᱚᱢ ᱵᱷᱟᱨᱚᱛ ᱨᱮ ᱛᱤᱱᱟᱹᱜ ᱯᱚᱱᱚᱛ ᱢᱮᱱᱟᱜᱼᱟ? 22 ᱜᱚᱴᱟᱝ, 28 ᱜᱚᱴᱟᱝ, 19 ᱜᱚᱴᱟᱝ ᱥᱮ 25 ᱜᱚᱴᱟᱝ? ᱛᱮᱞᱟ 28 ᱜᱚᱴᱟᱝ᱾ ᱵᱷᱟᱨᱚᱛ ᱫᱤᱥᱚᱢ ᱨᱮᱭᱟᱜ ᱡᱟᱹᱛᱤᱭᱟᱹᱨᱤ ᱯᱟᱹᱨᱤᱥ ᱫᱚ ᱛᱤᱱᱟᱹᱜ? 24 ᱜᱚᱴᱟᱝ, 22 ᱜᱚᱴᱟᱝ, 23 ᱜᱚᱴᱟᱝ ᱥᱮ 25 ᱜᱚᱴᱟᱝ? ᱛᱮᱞᱟ 22 ᱜᱚᱴᱟᱝ᱾ ᱤᱧᱟᱹᱜ ᱫᱤᱥᱚᱢ ᱚᱱᱚᱬᱦᱮ ᱨᱮ ᱚᱱᱚᱬᱦᱤᱭᱟᱹ ᱫᱚ ᱚᱠᱟ ᱫᱤᱥᱚᱢᱮ ᱞᱟᱹᱭ ᱦᱚᱪᱚ ᱟᱠᱟᱫᱟ? ᱯᱟᱠᱤᱥᱛᱟᱱ, ᱵᱷᱟᱨᱚᱛ, ᱵᱟᱝᱞᱟᱫᱮᱥ, ᱡᱟᱯᱟᱱ? ᱛᱮᱞᱟ ᱵᱷᱟᱨᱚᱛ᱾ ᱵᱷᱟᱨᱚᱛ ᱫᱤᱥᱚᱢ ᱨᱮᱭᱟᱜ ᱥᱟᱶᱦᱮᱫ ᱪᱮᱫ ᱠᱷᱟᱹᱛᱤᱨ ᱩᱱᱟᱹᱜ ᱠᱤᱥᱟᱹᱬᱟ? ᱥᱟᱸᱜᱮ ᱫᱷᱚᱨᱚᱢ, ᱥᱟᱸᱜᱮ ᱡᱟᱹᱛᱤ, ᱥᱟᱸᱜᱮ ᱯᱟᱹᱨᱥᱤ, ᱥᱟᱸᱜᱮ ᱞᱟᱠᱪᱟᱨ? ᱛᱮᱞᱟ ᱥᱟᱸᱜᱮ ᱯᱟᱹᱨᱥᱤ ᱠᱷᱟᱹᱛᱤᱨ᱾ ᱱᱮᱠᱥᱴ ᱠᱚᱥᱪᱮᱱ, ᱵᱷᱟᱨᱚᱛ ᱫᱤᱥᱚᱢ ᱫᱚ ᱚᱠᱟ ᱢᱟᱦᱟᱫᱮᱥ ᱨᱮ ᱢᱮᱱᱟᱜᱼᱟ? ᱤᱭᱩᱨᱳᱯ, ᱮᱥᱤᱭᱟ, ᱟᱯᱷᱨᱤᱠᱟ, ᱟᱢᱮᱨᱤᱠᱟ? ᱛᱮᱞᱟ ᱮᱥᱤᱭᱟ᱾ ᱤᱧᱟᱹᱜ ᱫᱤᱥᱚᱢ ᱚᱱᱚᱬᱦᱮ ᱨᱮ ᱚᱱᱚᱬᱦᱤᱭᱟᱹ ᱦᱟᱜ ᱡᱟᱱᱟᱢ ᱫᱤᱥᱚᱢ ᱫᱚ ᱟᱥᱟᱢ, ᱵᱷᱟᱨᱚᱛ, ᱩᱲᱤᱥᱥᱟ ᱥᱮ ᱡᱷᱟᱲᱠᱷᱚᱸᱰ? ᱛᱮᱞᱟ ᱵᱷᱟᱨᱚᱛ᱾ ᱵᱷᱟᱨᱚᱛ ᱫᱤᱥᱚᱢ ᱫᱚ ᱪᱮᱫ ᱠᱟᱱᱟ? ᱯᱚᱱᱚᱛ, ᱨᱟᱥᱴᱨᱚ, ᱢᱟᱦᱟᱫᱮᱥ ᱥᱮ ᱡᱮᱞᱟ? ᱛᱮᱞᱟ ᱨᱟᱥᱴᱨᱚ ᱠᱟᱱᱟ᱾ ᱵᱷᱟᱨᱚᱛ ᱨᱮᱭᱟᱜ ᱩᱛᱛᱚᱨ ᱱᱟᱠᱷᱟ ᱨᱮ ᱢᱮᱱᱟᱜ ᱦᱮᱢᱟᱞ ᱵᱩᱨᱩ, ᱮᱵᱷᱟᱨᱮᱥᱴ, ᱫᱚᱞᱢᱟ ᱥᱮ ᱟᱡᱚᱫᱤᱭᱟᱹ? ᱛᱮᱞᱟ ᱦᱮᱢᱟᱞ ᱵᱩᱨᱩ ᱢᱮᱱᱟᱜᱼᱟ᱾ ᱠᱩᱠᱞᱤ, ᱤᱧᱟᱹᱜ ᱫᱤᱥᱚᱢ ᱚᱱᱚᱬᱦᱮ ᱨᱮ ᱛᱤᱱᱟᱹᱜ ᱯᱟᱹᱨᱥᱤ ᱨᱮᱭᱟᱜ ᱠᱟᱛᱷᱟ ᱢᱮᱱᱟᱜᱼᱟ? ᱛᱮᱞᱟ, ᱵᱷᱟᱨᱚᱛ ᱨᱮ ᱟᱹᱰᱤ ᱩᱛᱟᱹᱨ ᱱᱟᱱᱟ ᱦᱩᱱᱟᱹᱨ ᱯᱟᱹᱨᱥᱤ ᱢᱮᱱᱟᱜ ᱨᱮᱦᱚᱸ ᱦᱚᱠ ᱦᱤᱛ ᱨᱮ ᱥᱮᱞᱮᱫ ᱟᱜ ᱠᱚᱜᱮ 28 ᱜᱚᱴᱟᱝ ᱯᱟᱹᱨᱥᱤ ᱨᱮᱭᱟᱜ ᱠᱟᱛᱷᱟ ᱢᱮᱱᱟᱜᱼᱟ᱾ ᱱᱮᱠᱥᱴ ᱠᱚᱥᱪᱮᱱ, ᱤᱧᱟᱹᱜ ᱫᱤᱥᱚᱢ ᱨᱮ ᱪᱮᱫ ᱫᱚ ᱡᱩᱢᱤᱫ ᱫᱟᱲᱮ ᱫᱩᱨᱤᱵᱮ ᱞᱟᱹᱭ ᱟᱠᱟᱫᱟ? ᱛᱮᱞᱟ, ᱥᱟᱶᱦᱮᱫ ᱫᱚ ᱥᱟᱶᱛᱟ ᱨᱮᱭᱟᱜ ᱟᱹᱨᱥᱤ ᱠᱟᱱᱟ᱾ ᱵᱷᱟᱨᱚᱛ ᱨᱮᱱ ᱛᱟᱢᱟᱢ ᱡᱟᱹᱛ ᱠᱚ ᱞᱟᱠᱪᱟᱨ ᱟᱨ ᱥᱟᱶᱦᱮᱫ ᱛᱟᱞᱟ ᱛᱮᱜᱮ ᱠᱚ ᱩᱯᱨᱩᱢ, ᱪᱤᱱᱦᱟᱹᱯ ᱟᱨ ᱠᱚ ᱡᱩᱢᱤᱫᱚᱜᱼᱟ᱾ ᱚᱱᱟᱛᱮ ᱞᱟᱠᱪᱟᱨ ᱟᱭᱟᱜ ᱟᱹᱨᱥᱤ ᱫᱚ ᱡᱩᱢᱤᱫ ᱫᱟᱲᱮ ᱫᱩᱨᱤᱵ ᱠᱟᱱᱟ᱾ ᱵᱷᱟᱨᱚᱛ ᱫᱤᱥᱚᱢ ᱨᱮᱭᱟᱜ ᱥᱤᱢᱟᱹ ᱥᱟᱲᱮ ᱨᱮ ᱪᱮᱫ ᱠᱚ ᱡᱟᱹᱡᱤᱨ ᱢᱟᱱ ᱢᱮᱱᱟᱜᱼᱟ? ᱛᱮᱞᱟ, ᱵᱷᱟᱨᱚᱛ ᱨᱮᱭᱟᱜ ᱩᱛᱛᱚᱨ ᱨᱮ ᱢᱟᱨᱟᱝ ᱵᱩᱨᱩ ᱦᱤᱢᱟᱞᱚᱭ ᱡᱟᱭᱡᱩᱜᱽ ᱚᱵᱚᱨ ᱟᱠᱟᱱ ᱟᱨ ᱯᱩᱨᱩᱵ ᱨᱮ ᱯᱚᱪᱷᱤᱢ ᱫᱚᱠᱷᱤᱱ ᱱᱟᱠᱷᱟ ᱨᱮᱫᱚ ᱪᱮᱦᱮᱞ ᱪᱮᱯᱮᱞ ᱫᱚᱨᱭᱟ ᱡᱟᱹᱡᱤᱨ ᱢᱟᱱ ᱢᱮᱱᱟᱜᱼᱟ᱾ ᱵᱷᱟᱨᱚᱛ ᱫᱤᱥᱚᱢ ᱛᱟᱞᱟᱨᱮ ᱪᱮᱫ ᱠᱚᱫᱚ ᱪᱮᱫ ᱞᱮᱠᱟ ᱧᱮᱞᱚᱜᱼᱟ? ᱛᱮᱞᱟ, ᱵᱤᱨ ᱵᱩᱨᱩ ᱟᱨ ᱫᱟᱨᱮ ᱱᱟᱹᱲᱤ ᱠᱚ ᱫᱚ ᱦᱟᱹᱞᱤ ᱦᱟᱹᱨᱭᱟᱹᱲ ᱜᱮ ᱧᱮᱞᱚᱜᱼᱟ᱾ ᱚᱱᱟ ᱵᱮᱜᱚᱨ ᱱᱟᱹᱭ ᱜᱟᱰᱟ ᱠᱚᱦᱚᱸ ᱡᱤᱭᱟᱹᱲ ᱜᱮ ᱵᱚᱦᱚᱲ ᱵᱚᱦᱚᱲ ᱞᱤᱸᱜᱤ ᱟᱠᱟ ᱧᱮᱞᱚᱜᱼᱟ᱾ ᱵᱷᱟᱨᱚᱛ ᱫᱤᱥᱚᱢ ᱫᱚ ᱪᱤᱠᱟᱹᱛᱮ ᱩᱱᱟᱹᱜ ᱠᱤᱥᱟᱹᱬᱟ? ᱛᱮᱞᱟ, ᱥᱟᱸᱜᱮ ᱡᱟᱹᱛᱤ, ᱫᱷᱚᱨᱚᱢ ᱟᱨ ᱯᱟᱹᱨᱥᱤ ᱦᱚᱛᱮᱛᱮ ᱵᱷᱟᱨᱚᱛ ᱫᱤᱥᱚᱢ ᱫᱚ ᱥᱟᱶᱦᱮᱫ, ᱞᱟᱠᱪᱟᱨ, ᱟᱹᱨᱤᱪᱟᱹᱞᱤ ᱠᱚ ᱡᱮᱣᱮᱫ ᱜᱮᱭ ᱫᱚᱦᱚ ᱟᱠᱟᱫ ᱛᱮ ᱛᱚᱨᱟᱛ ᱪᱟᱞᱟᱜ ᱠᱟᱱᱟ, ᱚᱱᱟᱛᱮ ᱩᱱᱟᱹᱜ ᱠᱤᱥᱟᱹᱬᱟ᱾ ᱤᱱᱟᱹ ᱛᱟᱭᱚᱢ, ᱪᱮᱫ ᱞᱮᱠᱟᱱ ᱯᱟᱹᱨᱥᱤ ᱠᱚᱫᱚ ᱡᱟᱹᱛᱤᱭᱟᱹᱨᱤ ᱯᱟᱹᱨᱥᱤ ᱠᱚ ᱢᱮᱛᱟᱜ ᱠᱟᱱᱟ? ᱛᱮᱞᱟ, ᱦᱚᱠ ᱦᱤᱛ ᱨᱮ ᱥᱮᱞᱮᱫ ᱟᱱ ᱯᱟᱹᱨᱥᱤ ᱠᱚᱜᱮ ᱡᱟᱹᱛᱤᱭᱟᱹᱨᱤ ᱯᱟᱹᱨᱥᱤ ᱢᱮᱱᱛᱮ ᱠᱚ ᱢᱮᱛᱟᱜ ᱠᱟᱱᱟ᱾ ᱤᱧᱟᱹᱜ ᱫᱤᱥᱚᱢ ᱚᱱᱚᱬᱦᱮ ᱨᱮ ᱪᱮᱫ ᱠᱚᱛᱮ ᱫᱚ ᱟᱸᱫᱳᱲ ᱟᱠᱟᱱ ᱨᱟᱲᱟᱝ ᱨᱟᱲᱟᱝ? ᱛᱮᱞᱟ, ᱵᱷᱟᱨᱚᱛ ᱫᱤᱥᱚᱢ ᱨᱮᱭᱟᱜ ᱥᱟᱸᱜᱮ ᱥᱟᱱᱟ ᱦᱩᱱᱟᱹᱨ ᱯᱟᱹᱨᱥᱤ ᱠᱚᱛᱮ ᱜᱮ ᱟᱸᱫᱳᱲ ᱟᱠᱟᱱᱟ ᱨᱟᱲᱟᱝ ᱨᱟᱲᱟᱝ᱾ ᱵᱷᱟᱨᱚᱛ ᱨᱮᱭᱟᱜ ᱡᱟᱹᱛᱤᱭᱟᱹᱨᱤ ᱯᱟᱹᱨᱥᱤ ᱠᱚᱫᱚ ᱪᱮᱫ ᱪᱮᱫ ᱠᱚ ᱠᱟᱱᱟ? ᱛᱮᱞᱟ, ᱟᱥᱟᱢᱤᱭᱟᱹ, ᱵᱟᱝᱞᱟ, ᱵᱳᱨᱳ, ᱰᱩᱜᱽᱨᱤ, ᱜᱩᱡᱽᱨᱟᱴᱤ, ᱦᱤᱱᱫᱤ, ᱠᱚᱱᱱᱚᱲ, ᱠᱟᱥᱢᱤᱨᱤ, ᱠᱚᱱᱠᱚᱱᱤ, ᱢᱟᱞᱭᱟᱞᱚᱢ, ᱢᱚᱱᱤᱯᱩᱨ, ᱢᱟᱨᱟᱴᱷᱤ, ᱱᱮᱯᱟᱞᱤ, ᱥᱟᱱᱛᱟᱲᱤ, ᱩᱰᱤᱭᱟᱹ, ᱥᱚᱝᱥᱠᱨᱤᱛ, ᱢᱮᱭᱛᱷᱤᱞᱤ, ᱥᱤᱱᱫᱷᱤ, ᱛᱟᱢᱤᱞ, ᱜᱩᱨᱩᱢᱩᱠᱷᱤ, ᱛᱮᱞᱮᱜᱩ ᱟᱨ ᱩᱨᱫᱩ᱾ ᱵᱷᱟᱨᱚᱛ ᱫᱤᱥᱚᱢ ᱨᱮᱭᱟᱜ ᱛᱷᱟᱹᱱᱤᱛ ᱚᱞ ᱥᱚᱫᱚᱨ ᱢᱮ᱾ ᱛᱮᱞᱟ, ᱫᱷᱟᱹᱨᱛᱤ ᱨᱮᱭᱟᱜ ᱢᱟᱨᱟᱝ ᱢᱟᱦᱟᱫᱮᱥ ᱫᱚ ᱮᱥᱤᱭᱟ ᱢᱟᱦᱟᱫᱮᱥ ᱠᱟᱱᱟ᱾ ᱚᱱᱟ ᱨᱮᱭᱟᱜ ᱫᱚᱠᱷᱤᱱ ᱱᱟᱠᱷᱟ ᱨᱮ ᱢᱮᱱᱟᱜ ᱢᱤᱫᱴᱟᱝ ᱨᱟᱥᱴᱨᱚ ᱵᱷᱟᱨᱚᱛ ᱫᱤᱥᱚᱢ ᱠᱟᱱᱟ᱾ ᱦᱤᱢᱟᱞᱚᱭ ᱠᱷᱚᱱ ᱦᱚᱸ ᱫᱚᱠᱷᱤᱱ ᱱᱟᱠᱷᱟ ᱨᱮ ᱫᱚᱨᱭᱟ ᱫᱷᱟᱹᱵᱤᱡ ᱢᱮᱱᱟᱜ ᱴᱟᱺᱰᱤ ᱟᱨ ᱟᱹᱰᱤ ᱵᱤᱨ ᱵᱩᱨᱩ ᱫᱟᱨᱮ ᱱᱟᱹᱲᱤ ᱛᱮ ᱦᱟᱹᱞᱤ ᱦᱟᱹᱨᱭᱟᱹᱲ ᱥᱟᱡᱟᱣ ᱠᱟᱛᱮ ᱟᱴᱮᱫ ᱢᱮᱱᱟᱜ ᱟᱹᱰᱤ ᱱᱟᱯᱟᱭ ᱜᱚᱨᱚᱵᱟᱱ ᱫᱤᱥᱚᱢ᱾ ᱯᱩᱨᱩᱵ ᱱᱟᱠᱷᱟ ᱥᱮᱫ ᱛᱮ ᱟᱨ ᱩᱛᱛᱚᱨ ᱯᱚᱪᱷᱤᱢ ᱛᱮᱦᱚᱸ ᱦᱟᱹᱢᱵᱩᱫ ᱟᱠᱟᱫ ᱛᱷᱟᱹᱭ ᱜᱟᱹᱰᱤ ᱠᱟᱛᱮ ᱢᱮᱱᱟᱜ ᱱᱚᱣᱟ ᱵᱷᱟᱨᱚᱛ ᱫᱤᱥᱚᱢ᱾ ᱤᱧᱟᱹᱜ ᱫᱤᱥᱚᱢ ᱚᱱᱚᱬᱦᱮ ᱨᱮ ᱡᱩᱢᱤᱫ ᱫᱟᱲᱮ ᱫᱩᱨᱤᱵ ᱫᱚ ᱛᱟᱭ ᱞᱟᱠᱪᱟᱨ ᱟᱭᱟᱜ ᱟᱹᱨᱥᱤ, ᱚᱞ ᱥᱚᱫᱚᱨ ᱢᱮ᱾ ᱛᱮᱞᱟ, ᱵᱷᱟᱨᱚᱛ ᱨᱮ ᱟᱹᱰᱤ ᱩᱛᱟᱹᱨ ᱡᱟᱹᱛᱤ ᱨᱮᱱ ᱦᱚᱲ ᱟᱨ ᱟᱹᱰᱤ ᱩᱛᱟᱹᱨ ᱫᱷᱚᱨᱚᱢ ᱢᱮᱱᱟᱜ ᱠᱚᱣᱟ᱾ ᱯᱟᱹᱨᱥᱤ ᱦᱚᱸ ᱱᱟᱱᱟ ᱦᱩᱱᱟᱹᱨ ᱢᱮᱱᱟᱜ ᱟᱱ, ᱢᱮᱱᱠᱷᱟᱱ ᱩᱱᱟᱹᱜ ᱡᱩᱫᱟᱹ ᱢᱮᱱᱟᱜ ᱟᱱ ᱨᱮᱦᱚᱸ ᱢᱤᱢᱤᱫ ᱯᱟᱹᱨᱥᱤ ᱨᱮᱭᱟᱜ ᱥᱟᱶᱦᱮᱫ ᱨᱟᱥᱟ ᱛᱮ ᱮᱴᱟᱜ ᱯᱟᱹᱨᱥᱤ ᱦᱚᱸ ᱟᱫᱟᱜ ᱠᱟᱱᱟ, ᱟᱨᱦᱚᱸ ᱢᱤᱢᱤᱫ ᱡᱟᱹᱛᱤ ᱨᱮᱭᱟᱜ ᱞᱟᱠᱪᱟᱨ ᱮᱴᱟᱜ ᱮᱴᱟᱜ ᱡᱟᱹᱛᱤ ᱠᱚᱦᱚᱸᱭ ᱟᱫᱟᱭᱮᱫᱟ᱾ ᱤᱠᱷᱟᱹᱱ ᱜᱷᱟᱹᱨᱜᱷᱟᱹᱨᱤᱭᱟᱹ ᱛᱚᱯᱚᱞ ᱛᱮ ᱢᱤᱫᱴᱟᱝ ᱥᱟᱶᱛᱟ ᱟᱹᱨᱤ ᱦᱚᱨᱟ ᱨᱮ ᱠᱚ ᱜᱚᱭᱚᱱ ᱠᱟᱱᱟ᱾ ᱥᱟᱶᱦᱮᱫ ᱫᱚ ᱥᱟᱶᱛᱟ ᱨᱮᱭᱟᱜ ᱟᱹᱨᱥᱤ ᱠᱟᱱᱟ, ᱚᱱᱟᱛᱮ ᱚᱱᱚᱞᱤᱭᱟᱹ ᱫᱚ ᱞᱟᱠᱪᱟᱨ ᱟᱭᱟᱜ ᱟᱹᱨᱥᱤ ᱫᱚ ᱡᱩᱢᱤᱫ ᱫᱟᱲᱮ ᱫᱩᱨᱤᱵᱮ ᱞᱟᱹᱭ ᱟᱠᱟᱫᱟ᱾ ᱱᱮᱠᱥᱴ ᱠᱚᱥᱪᱮᱱ, ᱤᱧᱟᱹᱜ ᱫᱤᱥᱚᱢ ᱚᱱᱚᱬᱦᱮ ᱨᱮ ᱪᱮᱫ ᱪᱤᱛᱟᱹᱨ ᱠᱚ ᱥᱟᱵ ᱨᱟᱠᱟᱵ ᱟᱠᱟᱱᱟ? ᱚᱞ ᱥᱚᱫᱚᱨ ᱢᱮ᱾ ᱛᱮᱞᱟ, ᱫᱷᱟᱹᱨᱛᱤ ᱨᱮᱭᱟᱜ ᱡᱟᱦᱟᱸ ᱴᱷᱟᱶ ᱨᱮ ᱢᱮᱱᱟᱜ ᱫᱚ ᱵᱷᱟᱨᱚᱛ ᱫᱤᱥᱚᱢ, ᱧᱮᱞ ᱧᱟᱢᱚᱜ ᱠᱟᱱ ᱞᱮᱠᱟᱜᱮ ᱪᱤᱛᱟᱹᱨ ᱛᱮᱫ ᱫᱚ ᱮᱥᱤᱭᱟ ᱢᱟᱦᱟᱫᱮᱥ ᱨᱮᱭᱟᱜ ᱫᱚᱠᱷᱤᱱ ᱱᱟᱠᱷᱟ ᱨᱮ ᱦᱤᱢᱟᱞᱚᱭ ᱵᱩᱨᱩ ᱟᱨ ᱯᱮ ᱥᱮᱫ ᱛᱮ ᱫᱚᱨᱭᱟ ᱠᱟᱛᱮ ᱦᱟᱹᱢᱵᱩᱫ ᱜᱩᱸᱜᱩᱫ ᱟᱠᱟᱫ ᱞᱮᱠᱟ ᱪᱤᱛᱟᱹᱨ ᱛᱮᱫ ᱥᱟᱵ ᱨᱟᱠᱟᱵ ᱢᱮᱱᱟᱜᱼᱟ᱾ ᱵᱷᱟᱨᱚᱛ ᱫᱤᱥᱚᱢ ᱫᱚ ᱧᱮᱞ ᱡᱚᱝ ᱛᱮ ᱵᱤᱨ ᱵᱩᱨᱩ ᱟᱨ ᱫᱟᱨᱮ ᱱᱟᱹᱲᱤ ᱠᱚ ᱨᱮᱭᱟᱜ ᱥᱟᱡᱟᱣᱱᱟ ᱛᱮ ᱦᱟᱹᱞᱤ ᱦᱟᱹᱨᱭᱟᱹᱲ ᱜᱮ ᱧᱮᱞ ᱧᱟᱢᱮᱫ ᱞᱮᱠᱟᱱ ᱪᱤᱛᱟᱹᱨ ᱯᱷᱩᱴᱮᱞ ᱢᱮᱱᱟᱜᱼᱟ᱾ ᱚᱱᱟ ᱵᱮᱜᱚᱨ ᱵᱷᱟᱨᱚᱛ ᱫᱤᱥᱚᱢ ᱨᱮ ᱦᱩᱰᱤᱧ ᱢᱟᱨᱟᱝ ᱱᱟᱹᱭ ᱜᱟᱰᱟ ᱠᱚᱦᱚᱸ ᱥᱟᱵ ᱨᱟᱠᱟᱵ ᱢᱮᱱᱟᱜᱼᱟ᱾ ᱤᱧᱟᱹᱜ ᱫᱤᱥᱚᱢ ᱚᱱᱚᱬᱦᱮ ᱨᱮ ᱚᱱᱟ ᱨᱮᱭᱟᱜ ᱪᱤᱛᱟᱹᱨ ᱠᱚᱦᱚᱸ ᱵᱚᱦᱚᱲ ᱵᱚᱦᱚᱲ ᱫᱟᱜ ᱞᱤᱸᱜᱤᱱ ᱠᱟᱱ ᱞᱮᱠᱟᱜᱮ ᱵᱷᱟᱨᱚᱛ ᱫᱤᱥᱚᱢ ᱢᱤᱫᱴᱟᱝ ᱥᱟᱶᱛᱟ ᱟᱹᱨᱤ ᱫᱤᱥᱚᱢ ᱠᱟᱱᱟ᱾ ᱚᱱᱟ ᱨᱮᱭᱟᱜ ᱪᱤᱛᱟᱹᱨ ᱥᱟᱵ ᱨᱟᱠᱟᱵ ᱢᱮᱱᱟᱜᱼᱟ᱾ 28 ᱜᱚᱴᱟᱝ ᱯᱚᱱᱚᱛ ᱠᱚ, ᱢᱤᱫᱴᱟᱝ ᱜᱮ ᱨᱟᱡᱽᱜᱟᱲ ᱠᱚ, ᱢᱟᱱᱣᱟ ᱟᱨ ᱨᱟᱡᱽᱜᱟᱲ ᱫᱤᱞᱞᱤ ᱦᱚᱸ ᱯᱚᱱᱚᱛ ᱠᱚᱣᱟᱜ ᱫᱩᱠ ᱥᱩᱠ ᱢᱟᱱᱚᱛ ᱥᱟᱞᱟᱜ ᱮ ᱧᱮᱞ ᱠᱚᱣᱟ᱾ ᱵᱷᱟᱨᱚᱛ ᱫᱤᱥᱚᱢ ᱨᱮ ᱟᱹᱰᱤ ᱥᱟᱸᱜᱮ ᱡᱟᱹᱛᱤ ᱟᱨ ᱱᱟᱱᱟ ᱦᱩᱱᱟᱹᱨ ᱯᱟᱹᱨᱥᱤ ᱢᱮᱱᱟᱜᱼᱟ, ᱮᱱᱛᱮ ᱨᱮᱦᱚᱸ ᱡᱟᱹᱛᱤᱭᱟᱹᱨᱤ ᱯᱟᱹᱨᱥᱤ ᱫᱚ 22 ᱜᱚᱴᱟᱝ ᱥᱮᱞᱮᱫ ᱢᱮᱱᱟᱜᱼᱟ, ᱧᱩᱢ ᱦᱟᱞᱟᱝ ᱟᱠᱟᱱᱟ᱾ ᱵᱷᱟᱨᱚᱛ ᱨᱮ ᱥᱟᱱᱟᱢ ᱠᱚᱣᱟᱜ ᱜᱮ ᱫᱷᱚᱨᱚᱢ, ᱥᱟᱶᱦᱮᱫ, ᱞᱟᱠᱪᱟᱨ ᱟᱨ ᱟᱹᱨᱤᱪᱟᱹᱞᱤ ᱠᱚ ᱡᱤᱭᱟᱹᱲ ᱜᱮ ᱡᱮᱣᱮᱫ ᱮ ᱫᱚᱦᱚ ᱟᱠᱟᱫ ᱛᱮ ᱠᱤᱥᱟᱹᱬ ᱟᱠᱟᱱ ᱪᱤᱛᱟᱹᱨ ᱠᱚ ᱥᱟᱵ ᱨᱟᱠᱟᱵ ᱢᱮᱱᱟᱜᱼᱟ᱾ ᱤᱧᱟᱹᱜ ᱫᱤᱥᱚᱢ ᱚᱱᱚᱬᱦᱮ ᱨᱮ ᱚᱱᱚᱬᱦᱤᱭᱟᱹ ᱫᱚ ᱪᱮᱫ ᱠᱚᱭ ᱜᱚᱨᱚᱵᱽ ᱡᱚᱝ ᱠᱟᱱᱟ, ᱚᱞ ᱥᱚᱫᱚᱨ ᱢᱮ᱾ ᱛᱮᱞᱟ: ᱚᱱᱚᱬᱦᱤᱭᱟᱹ ᱦᱟᱜ ᱡᱟᱱᱟᱢ ᱫᱤᱥᱚᱢ ᱫᱚ ᱵᱷᱟᱨᱚᱛ ᱫᱤᱥᱚᱢ ᱠᱟᱱᱟ᱾ ᱚᱱᱟ ᱫᱤᱥᱚᱢ ᱫᱚ ᱥᱟᱱᱟᱢᱟᱜ ᱛᱮ ᱩᱨᱩᱱ ᱯᱩᱨᱩᱱ ᱢᱮᱱᱟᱜᱼᱟ᱾ ᱵᱩᱨᱩ ᱠᱚᱦᱚᱸ ᱢᱮᱱᱟᱜ, ᱚᱸᱰᱮ ᱦᱚᱸ ᱫᱮᱡᱚᱜ ᱜᱟᱱᱚᱜ᱾ ᱵᱩᱨᱩ ᱫᱩᱨᱤᱵᱽ ᱦᱚᱸ ᱧᱟᱢᱚᱜ, ᱫᱚᱨᱭᱟ ᱦᱚᱸ ᱢᱮᱱᱟᱜ, ᱚᱸᱰᱮ ᱦᱚᱸ ᱯᱟᱭᱨᱟ ᱜᱟᱱᱚᱜ᱾ ᱫᱚᱨᱭᱟ ᱫᱩᱨᱤᱵᱽ ᱦᱚᱸ ᱧᱟᱢᱚᱜ ᱟᱨ ᱦᱚᱸ ᱫᱟᱨᱮ ᱱᱟᱹᱲᱤ ᱦᱚᱸ ᱱᱟᱱᱟ ᱦᱩᱱᱟᱹᱨ, ᱡᱚ ᱵᱤᱞᱤ ᱦᱚᱸ ᱟᱱᱮᱡ ᱫᱷᱟᱱᱮᱡ, ᱵᱤᱨ ᱡᱤᱭᱟᱹᱞᱤ ᱦᱚᱸ ᱦᱮᱥᱮᱡ ᱥᱮᱠᱮᱡ᱾ ᱵᱷᱟᱨᱚᱛ ᱨᱮ ᱱᱟᱹᱭ ᱜᱟᱰᱟ ᱦᱚᱸ ᱢᱮᱱᱟᱜᱼᱟ᱾ ᱫᱟᱜ ᱨᱮᱭᱟᱜ ᱠᱷᱟᱸᱜᱚᱴ ᱦᱚᱸ ᱵᱟᱹᱱᱩᱜ᱾ ᱟᱹᱰᱤ ᱞᱮᱠᱟᱱ ᱡᱟᱹᱛᱤ ᱢᱮᱱᱟᱜ ᱠᱚ, ᱩᱱᱠᱩᱣᱟᱜ ᱯᱟᱹᱨᱥᱤ, ᱥᱟᱶᱦᱮᱫ, ᱞᱟᱠᱪᱟᱨ ᱟᱨ ᱟᱹᱨᱤᱪᱟᱹᱞᱤ ᱠᱚᱦᱚᱸ ᱢᱮᱱᱟᱜ ᱛᱟᱠᱚᱣᱟ᱾ ᱟᱯᱟᱱ ᱟᱹᱯᱤᱱ ᱫᱷᱚᱨᱚᱢ ᱢᱟᱱᱟᱣ ᱨᱮᱭᱟᱜ ᱟᱹᱭᱫᱟᱹᱨᱤ ᱢᱮᱱᱟᱜ᱾ ᱯᱟᱹᱨᱥᱤ ᱡᱚᱛᱚᱱ ᱡᱚᱜᱟᱣ ᱞᱟᱹᱜᱤᱫ ᱥᱟᱶᱦᱮᱫ ᱦᱟᱨᱟ ᱵᱩᱨᱩ, ᱞᱟᱠᱪᱟᱨ ᱛᱚᱨᱟᱣ ᱜᱟᱱᱚᱜ, ᱟᱹᱨᱤᱪᱟᱹᱞᱤ ᱡᱤᱭᱟᱹᱲ ᱫᱚᱦᱚ ᱜᱟᱱᱚᱜ ᱠᱟᱱ ᱚᱱᱚᱬᱦᱤᱭᱟᱹ ᱦᱟᱜ ᱡᱟᱱᱟᱢ ᱫᱤᱥᱚᱢ ᱨᱮ ᱜᱚᱨᱚᱵᱽ ᱨᱮᱭᱟᱜ ᱠᱟᱛᱷᱟ ᱜᱮ ᱥᱟᱶᱦᱮᱫ ᱟᱨ ᱞᱟᱠᱪᱟᱨ ᱛᱮ ᱠᱚ ᱪᱮᱨᱮᱡ ᱪᱮᱯᱮᱡ ᱠᱟᱱ, ᱚᱱᱟ ᱛᱮᱜᱮ ᱠᱚ ᱛᱚᱯᱚᱞ ᱠᱟᱱ ᱡᱩᱢᱤᱫ ᱫᱟᱲᱮ ᱛᱤᱸᱜᱩᱱ ᱠᱟᱱᱟ᱾ ᱚᱱᱚᱬᱦᱤᱭᱟᱹ ᱫᱚ ᱚᱱᱟ ᱠᱚ ᱧᱮᱞ ᱠᱟᱛᱮ ᱨᱟᱹᱥᱠᱟᱹᱜ ᱠᱟᱱᱟ᱾ ᱯᱟᱹᱨᱥᱤ ᱠᱚᱦᱚᱸ ᱡᱤᱭᱟᱹᱲ ᱜᱮ ᱥᱟᱶᱦᱮᱫ ᱞᱟᱠᱪᱟᱨ ᱛᱚᱨᱟᱣ ᱤᱫᱤᱜ ᱠᱟᱱᱛᱮ ᱵᱷᱟᱨᱚᱛ ᱫᱤᱥᱚᱢ ᱨᱮ ᱥᱟᱱᱟᱢᱟᱜ ᱡᱮᱣᱮᱫ ᱫᱚᱦᱚ ᱠᱟᱛᱮ ᱠᱤᱥᱟᱹᱬᱚᱜ ᱠᱟᱱᱟ᱾ ᱚᱱᱚᱬᱦᱤᱭᱟᱹ ᱫᱚᱭ ᱜᱚᱨᱚᱵᱽ ᱡᱚᱝ ᱠᱟᱱᱟ, ᱤᱧᱦᱚᱸ ᱵᱷᱟᱨᱚᱛ ᱵᱟᱹᱥᱤ ᱜᱮ ᱢᱤᱫ ᱟᱹᱫᱤᱵᱟᱹᱥᱤ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾